ᱱᱚᱣᱟ ᱠᱚᱨᱮ ᱯᱩᱨᱟᱹ ᱪᱮᱬᱮ ᱟᱵ ᱵᱟᱲᱟᱜ ᱟᱠᱚ ᱱᱤᱛᱚᱜ ᱵᱮᱲᱟ, ᱥᱮᱛᱟᱜ ᱵᱮᱲᱟ ᱫᱚ᱾ ᱚᱱᱛᱮ ᱨᱮ ᱟᱭᱳ ᱫᱟᱹᱛᱟᱹᱱᱤᱜ ᱠᱟᱱᱟᱭ᱾ ᱵᱟᱹᱵᱩ ᱠᱟᱹᱴᱤᱡ ᱪᱮᱦᱨᱟ ᱛᱟᱭ ᱯᱩᱨᱟᱹ ᱢᱩᱨᱡᱷᱟ ᱜᱮ ᱧᱮᱞᱚᱜ ᱠᱟᱱᱟᱭ ᱛᱮᱦᱮᱧ ᱫᱚ᱾ ᱞᱟᱹᱭ ᱢᱮᱥᱮ, ᱨᱮᱸᱜᱮᱡ ᱮᱫ ᱢᱮᱭᱟ? ᱦᱮᱸ ᱵᱟᱹᱵᱩ? ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱟᱨ ᱱᱚᱛᱮ ᱨᱮ ᱱᱚᱜᱼᱚᱭ ᱨᱩᱴᱤᱧ ᱵᱮᱱᱟᱣᱮᱫ ᱠᱟᱱ, ᱦᱩᱭ ᱠᱮᱫ ᱡᱚᱛᱚᱱᱟᱜ ᱠᱚᱢᱯᱞᱤᱴ ᱦᱮᱸ ᱥᱮ᱾ ᱱᱚᱛᱮ ᱨᱮ ᱡᱚᱛᱚ ᱨᱩᱴᱤ ᱵᱮᱱᱟᱣ ᱦᱩᱭ ᱠᱮᱫ᱾ ᱟᱨ ᱱᱚᱛᱮ ᱨᱮ ᱚᱱᱟ ᱩᱛᱩ ᱛᱟᱦᱮᱸ ᱠᱟᱱᱟ, ᱱᱚᱛᱮ ᱨᱮ ᱟᱭᱢᱟ ᱵᱷᱮᱱᱰᱤ ᱟᱹᱞᱩ ᱵᱮᱱᱟᱣ ᱠᱟᱛᱮ ᱫᱟᱹᱞ ᱢᱮᱱᱟᱜᱼᱟ᱾ ᱫᱟᱠᱟ ᱠᱚ ᱱᱚᱛᱮ ᱨᱮ ᱦᱩᱭᱱᱟ, ᱱᱚᱣᱟ ᱤᱥᱤᱱ ᱞᱮᱠᱷᱟᱱ ᱠᱚᱢᱯᱞᱤᱴ ᱡᱚᱛᱚ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ ᱯᱮᱲᱟ ᱫᱟᱠᱟ, ᱟᱨ ᱱᱚᱛᱮ ᱨᱮ ᱫᱟᱜ ᱢᱟᱹᱰᱤ᱾ ᱛᱚ ᱟᱞᱮ ᱵᱟᱱᱟᱨ ᱫᱟᱠᱟ ᱜᱮ ᱵᱮᱱᱟᱣ ᱞᱮ, ᱛᱚ ᱵᱷᱮᱜᱟᱨ ᱵᱷᱮᱜᱟᱨ ᱡᱚᱢ ᱮᱱᱟ᱾ ᱟᱨ ᱱᱚᱛᱮ ᱨᱮ ᱱᱚᱜᱼᱚᱭ ᱡᱚᱛᱚ ᱠᱟᱹᱢᱤ ᱪᱟᱵᱟ ᱠᱟᱛᱮ ᱱᱚᱣᱟ ᱠᱚ ᱥᱟᱯᱷᱟ ᱦᱩᱭᱩᱜᱼᱟ, ᱯᱚᱨᱮ ᱫᱚ ᱥᱟᱯᱷᱟᱭ᱾ ᱵᱟᱵᱟ ᱫᱚ ᱟᱹᱣᱨᱤ ᱵᱮᱨᱮᱫᱼᱟ, ᱴᱟᱭᱤᱢ ᱛᱮ ᱟᱹᱣᱨᱤ ᱦᱩᱭᱩᱜᱼᱟ, ᱩᱱᱤ 8 ᱵᱟᱡᱮ ᱯᱚᱨᱮ ᱜᱮ ᱵᱮᱨᱮᱫ ᱟᱭ ᱥᱮ᱾ ᱛᱚ ᱦᱚᱲ ᱢᱤᱫᱴᱷᱮᱱ ᱛᱟᱦᱮᱱᱟ, ᱟᱡᱟᱜ ᱥᱟᱢᱟᱱ ᱛᱟᱭ ᱢᱤᱫᱴᱮᱱ᱾ ᱪᱟᱞᱟᱜ ᱞᱟᱹᱜᱤᱫ᱾ ᱟᱞᱩ ᱵᱷᱩᱡᱤᱭᱟ, ᱟᱞᱮ ᱟᱞᱩ ᱵᱷᱮᱱᱰᱤ᱾ ᱟᱞᱩ ᱵᱷᱩᱡᱤᱭᱟ, ᱵᱤᱞᱟᱹᱛᱤ ᱪᱟᱴᱱᱤ᱾ ᱵᱟᱹᱵᱩ ᱥᱠᱩᱞ ᱪᱟᱞᱟᱣ ᱮᱱᱟ? ᱛᱮᱦᱮᱧ ᱫᱚ ᱜᱩᱨᱩᱵᱟᱨ ᱠᱟᱱᱟ, ᱤᱧ ᱫᱚᱧ ᱦᱤᱲᱤᱧ ᱠᱟᱜᱼᱟ᱾ ᱟᱭᱳ ᱯᱩᱨᱟᱹ ᱜᱩᱨᱤᱡ᱾ ᱚᱱᱛᱮ ᱨᱮ ᱟᱭᱳ ᱫᱟᱹᱛᱟᱹᱱᱤᱜ ᱠᱟᱱᱟᱭ᱾ ᱟᱨ ᱩᱱᱠᱤᱱ ᱴᱤᱡ ᱴᱚᱲᱚᱜ ᱮ ᱠᱤᱱ ᱦᱮᱡ ᱟᱠᱟᱱ, ᱱᱩᱠᱤᱱ ᱥᱮᱬᱟᱭᱮᱱᱟ ᱠᱤᱱ᱾ ᱩᱱᱤ ᱛᱮᱨᱮ ᱚᱸᱰᱮ ᱫᱩᱲᱩᱵ ᱟᱠᱟᱱᱟᱭ᱾ ᱩᱰᱟᱹᱣ ᱮᱱᱟ ᱠᱤᱱ᱾ ᱟᱨᱦᱚᱸ ᱦᱮᱡ ᱮᱱᱟ᱾ ᱩᱱᱤ ᱪᱤᱞᱤ ᱠᱟᱱᱟᱭ? ᱪᱤᱞᱤ ᱪᱮᱬᱮ ᱠᱟᱱᱟᱭ ᱩᱱᱤ ᱫᱚ? ᱮᱭᱳ, ᱪᱤᱞᱤ ᱪᱮᱬᱮ ᱠᱟᱱᱟᱭ ᱩᱱᱤ? ᱠᱤᱥᱱᱤ ᱠᱟᱱᱟᱭ᱾ ᱤᱧ ᱢᱮᱱᱮᱫ ᱦᱟᱹᱛᱤ ᱩᱲᱤᱡ ᱞᱮᱠᱟᱧ ᱧᱮᱞᱮ ᱠᱟᱱᱟ᱾ ᱠᱤᱥᱱᱤ ᱠᱟᱱᱟᱭ᱾ ᱱᱚᱣᱟ ᱠᱚᱨᱮ ᱯᱩᱨᱟᱹ ᱪᱮᱬᱮ ᱟᱵ ᱵᱟᱲᱟᱜ ᱟᱠᱚ ᱱᱤᱛᱚᱜ ᱵᱮᱲᱟ, ᱥᱮᱛᱟᱜ ᱵᱮᱲᱟ ᱫᱚ᱾ ᱟᱨ ᱱᱚᱰᱮ ᱛᱟᱞᱮ ᱴᱤᱡ ᱴᱚᱲᱚᱜ ᱛᱩᱠᱟᱹ ᱞᱟᱜᱼᱟᱭ, ᱛᱤᱥ ᱨᱮ ᱦᱚᱯᱚᱱ ᱞᱟᱜ ᱠᱚᱣᱟ ᱫᱚ ᱵᱟᱹᱱᱩᱜ ᱠᱚᱣᱟ ᱛᱩᱠᱟᱹ ᱫᱚ᱾ ᱮᱸᱜᱟ ᱦᱤᱡᱩᱜ ᱠᱟᱱ ᱜᱮᱭᱟ᱾ ᱟᱨ ᱱᱟᱰᱮ ᱛᱩᱠᱟᱹ ᱞᱟᱜᱼᱟᱭ ᱛᱟᱦᱮᱸᱫ ᱱᱚᱰᱮ᱾ ᱠᱚᱭ ᱧᱮᱞᱚᱜ ᱠᱟᱱᱟ ᱥᱮ ᱵᱟᱝ ᱚᱠᱟᱭᱮᱱᱟ? ᱱᱚᱜᱼᱚ ᱱᱚᱰᱮ᱾ ᱪᱤᱞᱤ ᱪᱚ ᱟᱹᱛᱠᱤᱨ ᱠᱮᱫ ᱠᱚᱣᱟ, ᱫᱟᱭᱟ ᱜᱮ᱾ ᱦᱮᱸ, ᱩᱱᱤ ᱜᱮ ᱧᱮᱞ ᱵᱟᱲᱟᱭᱮᱫ ᱠᱚᱣᱟ᱾ ᱵᱤᱞᱤ ᱞᱮᱜᱼᱟ, ᱵᱤᱞᱤ ᱠᱟᱛᱮ 3-4 ᱢᱟᱦᱟ ᱠᱷᱟᱱ ᱜᱮ ᱚᱰᱚᱠ ᱟᱠᱟᱫ ᱟᱭ, ᱢᱟ ᱜᱚᱡ ᱮᱱ᱾ ᱩᱱᱟᱹᱜ ᱡᱚᱞᱫᱤ ᱪᱮᱬᱮ ᱫᱚᱠᱚ ᱪᱮᱫ ᱠᱟᱹᱞᱩ, ᱟᱢ ᱜᱮᱢ ᱡᱚᱢ ᱟᱠᱟᱫ ᱠᱚᱣᱟ ᱥᱮ? ᱦᱮᱸ? ᱴᱤᱱᱴᱩ ᱨᱮ ᱟᱢ ᱜᱮᱢ ᱡᱚᱢ ᱟᱠᱟᱫ ᱠᱚᱣᱟ ᱦᱚᱯᱚᱱ? ᱠᱟᱹᱱᱫᱤ ᱢᱮᱭᱟᱞᱮ᱾ ᱟᱨ ᱱᱤᱛᱚᱜ ᱱᱚᱜᱼᱚᱭ ᱥᱮ ᱱᱚᱛᱮ ᱪᱮᱛᱟᱱ ᱵᱟᱹᱧ ᱯᱚᱪᱷᱟ ᱠᱟᱜᱼᱟ, ᱪᱮᱛᱟᱱᱤᱧ ᱯᱚᱪᱷᱟ ᱠᱟᱜᱼᱟ ᱟᱨ ᱩᱥᱠᱮ ᱵᱟᱫ ᱤᱧ ᱦᱚᱸ ᱡᱚᱢ ᱵᱟᱲᱟ ᱦᱩᱭᱩᱜᱼᱟ᱾ ᱟᱨ ᱱᱤᱛᱚᱜ ᱯᱟᱣᱟᱨ ᱫᱚ ᱵᱟᱹᱱᱩᱜ, ᱵᱟᱭ ᱦᱮᱡ ᱟᱠᱟᱱᱟ᱾ ᱜᱚᱴᱟ ᱧᱩᱛ ᱜᱮᱭᱟ ᱚᱲᱟᱜ ᱠᱚ᱾ ᱟᱨ ᱱᱚᱜᱼᱚᱭ ᱤᱧ ᱵᱨᱟᱥ ᱵᱟᱲᱟ ᱦᱩᱭᱱᱟ ᱟᱨ ᱱᱤᱛᱚᱜ ᱫᱚ ᱤᱧ ᱡᱚᱡᱚᱢ ᱦᱩᱭᱩᱜ ᱠᱟᱱᱟ᱾ ᱟᱨ ᱱᱚᱣᱟ ᱫᱚ ᱦᱚᱞᱟ ᱧᱤᱫᱟᱹ ᱵᱮᱱᱟᱣ ᱞᱮᱫᱼᱟ ᱞᱮ ᱛᱟᱦᱮᱸᱫ ᱜᱳᱞ ᱜᱩᱞᱟᱹ ᱢᱤᱫᱴᱮᱱ᱾ ᱟᱨ ᱱᱚᱜᱼᱚᱭ ᱱᱤᱢ ᱠᱚᱠᱚ ᱪᱷᱟᱸᱠᱟᱣ ᱦᱩᱭ ᱞᱮᱫᱼᱟ ᱞᱮ ᱥᱮ, ᱛᱚ ᱱᱚᱣᱟ ᱠᱚᱜᱮ ᱛᱮᱦᱮᱧ ᱫᱚ ᱱᱟᱥᱛᱟ ᱦᱩᱭᱩᱜᱼᱟ᱾ ᱪᱚᱞᱚ ᱱᱚᱜᱼᱚᱭ ᱜᱳᱞ ᱜᱩᱞᱟᱹ ᱟᱨ ᱨᱩᱴᱤ, ᱨᱩᱴᱤ ᱥᱟᱶ᱾ ᱥᱤᱛᱩᱝ ᱠᱟᱱᱟ, ᱟᱹᱰᱤ ᱥᱚᱠᱛᱚ ᱥᱤᱛᱩᱝ ᱠᱟᱱᱟ᱾ ᱟᱨ ᱥᱤᱛᱩᱝ ᱥᱤᱛᱩᱝ ᱛᱮ ᱚᱰᱚᱠ ᱦᱩᱭ ᱟᱠᱟᱱᱟ᱾ ᱛᱚ ᱵᱟᱹᱵᱩ ᱱᱤᱛᱚᱜ ᱦᱤᱡᱩᱜ ᱠᱟᱱᱟᱭ, ᱩᱱᱤ ᱥᱠᱩᱞ ᱪᱟᱞᱟᱣ ᱟᱠᱟᱱᱟᱭ᱾ ᱟᱹᱰᱤ ᱥᱚᱠᱛᱚ ᱥᱤᱛᱩᱝ ᱠᱟᱱᱟ᱾ ᱱᱚᱰᱮ ᱦᱟᱞᱠᱟ ᱩᱢᱩᱞ ᱦᱩᱭᱩᱜ ᱠᱟᱱᱟ᱾ ᱟᱨ ᱤᱧ ᱩᱢ ᱵᱟᱲᱟᱭᱮᱱᱟ, ᱩᱢ ᱵᱟᱲᱟ ᱠᱟᱛᱮᱫ ᱫᱚ ᱱᱤᱛᱚᱜ ᱱᱚᱜᱼᱚᱭ ᱚᱰᱚᱠ ᱟᱠᱟᱱᱟᱹᱧ ᱥᱮ ᱫᱮᱞᱟ ᱛᱚᱵᱮ᱾ ᱟᱨ ᱱᱚᱜᱼᱚᱭ ᱱᱤᱛᱚᱜ ᱦᱮᱡ ᱮᱱᱟᱭ ᱵᱟᱹᱵᱩ ᱦᱮᱸᱥᱮ, ᱛᱚ ᱚᱴᱳ ᱛᱮ ᱟᱬᱜᱚᱭᱮᱱᱟᱭ, ᱛᱚ ᱩᱱᱤᱜᱮ ᱟᱹᱜᱩ ᱪᱟᱞᱟᱜ ᱠᱟᱹᱱᱟᱹᱧ᱾ ᱟᱨ ᱵᱟᱹᱵᱩ ᱱᱤᱭᱟᱹ ᱢᱟᱹᱦᱱᱟᱹ ᱠᱷᱚᱡ ᱜᱮ ᱥᱠᱩᱞ ᱪᱟᱞᱟᱜ ᱠᱟᱱᱟᱭ, ᱦᱮᱸ, ᱛᱚ ᱯᱩᱨᱟᱹ ᱱᱟᱨᱵᱷᱟᱥᱚᱜ ᱠᱟᱱᱟᱭ ᱛᱟᱹᱞᱤᱧ᱾ ᱱᱟᱣᱟ ᱱᱟᱣᱟ ᱫᱚ ᱚᱱᱠᱟ ᱜᱮ ᱥᱮ᱾ ᱵᱟᱹᱵᱩ ᱠᱟ ᱪᱮᱦᱨᱟ ᱛᱟᱭ ᱯᱩᱨᱟᱹ ᱢᱩᱨᱡᱷᱟ ᱜᱮ ᱧᱮᱞᱚᱜ ᱠᱟᱱᱟᱭ ᱛᱮᱦᱮᱧ ᱫᱚ᱾ ᱞᱟᱹᱭ ᱢᱮᱥᱮ, ᱨᱮᱸᱜᱮᱡ ᱢᱮᱭᱟ? ᱟᱨ ᱵᱟᱹᱵᱩ ᱦᱮᱡ ᱛᱚᱨᱟ ᱨᱚᱲ ᱦᱚᱸ ᱵᱟᱭ ᱨᱚᱲᱟ, ᱱᱚᱝᱠᱟ ᱠᱤᱪᱷᱩ ᱫᱤᱱ ᱦᱩᱭᱩᱜ ᱠᱟᱱᱟ ᱨᱚᱲ ᱜᱮ ᱵᱟᱭ ᱨᱚᱲ ᱠᱟᱱᱟ ᱛᱟᱞᱮ᱾ ᱦᱮᱡ ᱪᱟᱵᱟ ᱠᱮᱫᱮ ᱵᱟᱹᱵᱩ ᱦᱮᱸ ᱥᱮ, 2:10 ᱦᱩᱭᱮᱱ ᱜᱮᱭᱟ ᱚᱱᱟ ᱞᱟᱜᱟᱱ᱾ ᱪᱚᱞᱚ ᱰᱨᱮᱥ ᱟᱯ ᱠᱷᱳᱞᱚ᱾ ᱫᱚ ᱦᱮᱡ ᱛᱚᱨᱟ ᱡᱟᱹᱯᱤᱫ ᱜᱚᱫ ᱠᱮᱜᱼᱟᱭ, ᱡᱚᱢ ᱦᱚᱸ ᱵᱟᱭ ᱡᱚᱢ, ᱚᱠᱟ ᱡᱚᱠᱷᱚᱱ ᱨᱮᱸᱜᱮᱡ ᱟᱠᱟᱫ ᱫᱚ ᱡᱚᱢᱟᱭ ᱟᱨ ᱵᱟᱝᱠᱷᱟᱱ ᱫᱚ ᱵᱟᱭ ᱡᱚᱢᱟ ᱦᱮᱸ ᱥᱮ᱾ ᱟᱹᱰᱤ ᱪᱮᱫ ᱢᱚᱱᱮ ᱪᱚ ᱡᱚᱢᱮᱜᱼᱟ ᱱᱟᱦᱟᱜ ᱦᱮᱸ ᱥᱮ, ᱟᱨ ᱵᱟᱝᱠᱷᱟᱱ ᱫᱚ ᱥᱤᱫᱷᱟᱹ ᱜᱤᱛᱤᱡ ᱠᱮᱜᱼᱟ᱾ ᱟᱨ ᱱᱚᱛᱮ ᱨᱮ ᱟᱭᱳ ᱦᱚᱸᱭ ᱡᱟᱹᱯᱤᱫ ᱟᱠᱟᱫ, ᱱᱤᱛᱚᱜ ᱵᱮᱲᱟ ᱫᱚ ᱪᱮᱫ ᱪᱤᱠᱟᱹ ᱫᱟᱠᱟ ᱠᱚ ᱡᱚᱢ ᱠᱟᱛᱮ ᱩᱱᱤ ᱦᱚᱸᱭ ᱡᱟᱹᱯᱤᱫ ᱠᱮᱜᱼᱟᱭ᱾ ᱟᱨ ᱱᱤᱛᱚᱜ ᱴᱟᱭᱤᱢ ᱦᱩᱭᱩᱜ ᱠᱟᱱᱟ 4 ᱥᱟᱰᱮ ᱠᱟᱛᱮ 12 ᱢᱤᱱᱤᱴ ᱦᱮᱸ ᱥᱮ᱾ ᱟᱨ ᱤᱧ ᱱᱚᱰᱮ ᱵᱮᱱᱟᱜ ᱤᱧ ᱱᱚᱜᱼᱚᱭ ᱥᱤᱛᱩᱝ ᱥᱤᱛᱩᱝ, ᱥᱤᱛᱩᱝ ᱥᱤᱛᱩᱝ ᱤᱧ ᱱᱚᱣᱟ ᱠᱚ ᱛᱷᱚᱲᱟ ᱥᱟ ᱨᱤᱵᱷᱤᱡᱚᱱ ᱧᱚᱜ ᱦᱩᱭᱩᱜᱼᱟ ᱥᱮ, ᱟᱹᱰᱤ ᱞᱮᱴ ᱠᱷᱚᱡᱟᱜ ᱜᱮ ᱛᱤᱱ ᱨᱮ ᱢᱮᱱᱟᱜᱼᱟ᱾ ᱟᱨ ᱪᱮᱫ ᱪᱤᱠᱟᱹ ᱵᱟᱹᱵᱩ ᱛᱮᱜᱮ ᱱᱚᱰᱮ ᱡᱟᱹᱯᱤᱫ ᱟᱠᱟᱫ ᱜᱮᱭᱟ ᱛᱤᱨᱩᱵ ᱛᱤᱨ ᱠᱟᱛᱮ᱾ ᱛᱚ ᱵᱮᱨᱮᱫ ᱮᱱᱟ 5ᱴᱟ ᱵᱟᱡᱮ, ᱴᱤᱭᱩᱥᱚᱱ ᱴᱟᱭᱤᱢ ᱨᱮ, ᱛᱚ ᱡᱟᱹᱯᱤᱫ ᱦᱚᱸ ᱛᱟᱞᱟ ᱩᱛᱟᱹᱨ ᱮᱱᱟ ᱥᱮ, ᱥᱤᱛᱩᱝ ᱠᱟᱱᱟ ᱟᱹᱰᱤ ᱥᱚᱠᱛᱚ᱾ ᱟᱨ ᱟᱥᱠᱟ ᱟᱹᱭᱠᱟᱹᱜ ᱠᱟᱱᱟ, ᱨᱚᱲ ᱟᱸᱡᱚᱢ ᱛᱮ ᱯᱟᱞᱮ᱾ ᱛᱚ ᱯᱟᱞᱮ ᱟᱸᱡᱚᱢ ᱠᱟᱱᱟ᱾ ᱪᱚᱞᱚ ᱛᱚᱵᱮ, ᱱᱤᱛᱚᱜ ᱡᱟᱥᱴ ᱱᱤᱛᱚᱜ ᱰᱮᱠᱪᱤ ᱠᱚ ᱜᱟᱥᱟᱣ ᱴᱷᱤᱠ ᱟᱠᱟᱫ ᱥᱮ, ᱫᱟᱠᱟ ᱠᱚ ᱡᱚᱢ ᱵᱟᱲᱟ ᱫᱚ ᱦᱩᱭᱱᱟ᱾ ᱚᱱᱟ ᱨᱮᱜᱮ ᱟᱨ ᱰᱮᱠᱪᱤ ᱜᱟᱥᱟᱣ ᱠᱚ ᱪᱮᱫ ᱪᱤᱠᱟᱹ ᱱᱤᱛᱚᱜ ᱥᱤᱛᱩᱝ, ᱩᱱᱟᱹᱜ ᱥᱤᱛᱩᱝ ᱨᱮ ᱪᱚᱞᱚ ᱱᱚᱣᱟ ᱠᱚᱨᱮ ᱠᱟᱹᱢᱤ ᱵᱟᱲᱟᱭ ᱦᱩᱭᱩᱜᱼᱟ ᱥᱮ᱾ ᱟᱨ ᱱᱤᱛᱚᱜ ᱴᱟᱭᱤᱢ ᱫᱚ ᱥᱮ ᱩᱱᱟᱹᱜ ᱠᱟᱹᱢᱤ ᱠᱚ ᱵᱟᱝ ᱛᱟᱦᱮᱱ ᱜᱮᱭᱟ ᱥᱮ᱾ ᱪᱚᱞᱚ, ᱤᱧ ᱱᱚᱰᱮ ᱨᱟᱥᱮ ᱵᱮᱱᱟᱣ ᱠᱟᱱᱟ᱾ ᱟᱨ ᱵᱮᱥᱤ ᱵᱟᱹᱧ ᱛᱮᱭᱟᱨ ᱟᱠᱟᱫ, ᱟᱹᱰᱤ ᱠᱚᱢ ᱵᱮᱱᱟᱣ ᱩᱛᱟᱹᱨ ᱧᱮᱞ ᱯᱮ᱾ ᱟᱹᱰᱤ ᱦᱟᱞᱠᱟ ᱦᱟᱞᱠᱟ ᱜᱮ᱾ ᱟᱨ ᱢᱚᱡᱟ ᱱᱤᱭᱟᱹ ᱢᱚᱡᱟ ᱧᱮᱞᱚᱜ ᱠᱟᱱᱟ, ᱚᱱᱠᱟ ᱵᱷᱟᱹᱜᱤ ᱵᱟᱝ ᱧᱮᱞᱚᱜ ᱠᱟᱱᱟ᱾ ᱟᱨ ᱱᱚᱰᱮ ᱫᱚ ᱱᱩᱭ ᱵᱟᱹᱵᱩ ᱛᱮᱭᱟᱨ ᱟᱠᱟᱫ, ᱤᱧ ᱫᱚ ᱤᱧ ᱛᱮᱭᱟᱨ ᱟᱠᱟᱫ᱾ ᱟᱨ ᱱᱤᱛᱚᱜ ᱵᱟᱡᱟᱜ ᱠᱟᱱᱟ 6:18 ᱵᱟᱡᱟᱜ ᱠᱟᱱᱟ ᱥᱮ᱾ ᱟᱨ ᱤᱭᱟᱹ ᱞᱟᱹᱜᱤᱫ ᱞᱤᱧ ᱪᱟᱣᱞᱮ ᱫᱟᱠᱟ ᱪᱚᱸᱫᱟ ᱦᱩᱭᱩᱜᱼᱟ᱾ ᱛᱚ ᱪᱟᱣᱞᱮ ᱛᱟᱹᱨᱩᱵ ᱪᱟᱵᱟᱜ᱾ ᱟᱨ ᱱᱤᱱᱟᱹᱜ ᱜᱮ ᱛᱚ ᱤᱧᱟᱹᱜ ᱫᱟᱠᱟ ᱠᱟᱹᱴᱤᱡ ᱢᱮᱱᱟᱜ ᱜᱮᱭᱟ᱾ ᱛᱚ ᱱᱚᱣᱟ ᱟᱹᱨᱩᱵ ᱞᱟᱹᱜᱤᱫ ᱦᱮᱸ ᱥᱮ᱾ ᱫᱚᱦᱚ ᱠᱟᱜ ᱴᱩᱠᱩᱡ ᱵᱷᱤᱛᱤᱨ ᱨᱮ ᱟᱹᱨᱩᱵ ᱞᱟᱹᱜᱤᱫ ᱫᱚ᱾ और ट्यूशन से पहुंच गया। अरे। ᱟᱨ ᱟᱹᱨᱩᱵ ᱞᱮᱠᱷᱟᱱ ᱯᱩᱨᱟᱹ ᱯᱩᱸᱰ ᱜᱮ ᱫᱟᱜ ᱚᱰᱚᱠᱚᱜᱼᱟ᱾ ᱛᱚ ᱠᱤᱨᱤᱧ ᱪᱟᱣᱞᱮ ᱫᱚ ᱱᱚᱝᱠᱟ ᱜᱮ ᱚᱰᱚᱠᱚᱜᱼᱟ᱾ ᱵᱟᱨ ᱯᱮ ᱫᱷᱟᱣ ᱟᱹᱨᱩᱵ ᱦᱩᱭᱩᱜᱼᱟ, ᱛᱚᱵᱮ ᱮᱱᱟ ᱥᱟᱯᱷᱟ ᱫᱷᱟᱨᱟ ᱵᱩᱡᱷᱟᱹᱜᱼᱟ᱾ ᱱᱚᱣᱟ ᱫᱟᱜ ᱫᱚ ᱵᱟᱹᱧ ᱜᱤᱰᱤᱭᱟ, ᱫᱟᱨᱮ ᱠᱚᱨᱮ ᱫᱩᱞ ᱜᱟᱱᱚᱜᱼᱟ ᱱᱚᱣᱟ ᱫᱚ, ᱫᱟᱨᱮ ᱠᱚᱨᱮ ᱫᱩᱞ ᱜᱟᱱᱚᱜᱼᱟ ᱱᱚᱣᱟ ᱫᱚ᱾ ᱫᱟᱜ ᱱᱚᱰᱮ ᱮᱢ ᱴᱷᱤᱠ ᱠᱟᱜ ᱟᱹᱧ ᱥᱮ᱾ ᱟᱹᱨᱩᱵ᱾ ᱜᱳᱞ ᱜᱩᱞᱟᱹ ᱢᱟ ᱪᱟᱵᱟᱭᱮᱱᱟ᱾ नहीं खाएगा? ᱵᱟᱝ ᱡᱚᱢᱟᱢ? ᱡᱚᱢᱟᱢ ᱥᱮ ᱵᱟᱝ? ᱛᱮᱦᱮᱧ ᱫᱟᱠᱟ ᱛᱟᱞᱮ ᱵᱟᱭ ᱡᱚᱢ ᱟᱠᱟᱜᱼᱟ᱾ ᱚᱱᱟ ᱫᱚ ᱮᱢ ᱟᱭ ᱠᱟᱱᱟ ᱥᱮ? ᱠᱷᱟᱣ ᱜᱮ ᱡᱟ᱾ ᱡᱚᱢ ᱟᱠᱟᱫ ᱠᱟᱹᱱᱟᱹᱧ ᱵᱟᱦᱟ ᱫᱟᱨᱮ ᱨᱮ, ᱦᱮᱸ᱾ ᱫᱟᱨᱮ ᱨᱮ ᱫᱩᱞ ᱠᱟᱜ ᱢᱮ᱾ ᱪᱮᱛᱟᱱ ᱤᱫᱤ ᱢᱮ᱾ ᱪᱮᱛᱟᱱ᱾ चूहा बिल्ली को देखो। ᱞᱟᱹᱭ ᱢᱮ ᱚᱠᱟ ᱛᱮ? ᱟᱨ ᱟᱢ ᱚᱠᱟ ᱛᱮ ᱪᱟᱞᱟᱜ ᱠᱟᱱᱟᱢ? ᱵᱟᱭ ᱥᱤᱵᱤᱞ ᱠᱟᱱᱟ? ᱫᱮ ᱛᱚᱵᱮ ᱟᱞᱚᱢ ᱡᱚᱢᱟ᱾ ᱫᱮ᱾ ᱜᱤᱫᱽᱨᱟᱹ ᱢᱚᱴᱟ ᱴᱷᱮᱠᱟᱣ ᱠᱟᱜ ᱢᱮ, ᱡᱩᱞ ᱛᱟᱢ᱾ ᱟᱨ ᱱᱚᱜᱼᱚᱭ ᱛᱟᱹᱨᱤ ᱵᱟᱨ ᱫᱟᱠᱟ ᱪᱚᱸᱫᱟ ᱦᱩᱭ ᱟᱠᱟᱱᱟ ᱟᱨ ᱱᱚᱰᱮ ᱫᱩᱲᱩᱵ ᱫᱩᱲᱩᱵ ᱟᱭᱳ ᱥᱮᱸᱜᱮᱞ ᱮ ᱡᱩᱞᱟᱜ ᱠᱟᱱᱟ᱾ ᱟᱨ ᱪᱤᱠᱟᱹᱭᱟᱢ, ᱪᱷᱩᱨᱤ ᱥᱟᱦᱟᱱ ᱛᱮ ᱚᱱᱟ ᱥᱟᱨᱟᱫᱤᱱ ᱩᱥᱠᱩᱨ ᱦᱩᱭᱩᱜᱼᱟ, ᱵᱟᱠᱷᱟᱱ ᱤᱥᱤᱱ ᱵᱟᱝ ᱤᱥᱤᱱᱚᱜᱼᱟ᱾ ᱟᱨ ᱯᱚᱨᱮ ᱛᱮ ᱩᱛᱩ ᱫᱚ ᱪᱚᱸᱫᱟ ᱦᱩᱭᱩᱜᱼᱟ ᱱᱚᱣᱟ ᱫᱟᱠᱟ ᱤᱥᱤᱱ ᱯᱚᱨᱮ᱾ ᱟᱨ ᱴᱷᱤᱠ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱧᱤᱫᱟᱹ ᱧᱤᱫᱟᱹ ᱟᱹᱰᱤ ᱵᱮᱥ᱾ ᱟᱨ ᱪᱮᱫ ᱱᱤᱛᱚᱜ ᱡᱚᱢ ᱡᱟᱹᱯᱤᱫ ᱦᱩᱭᱩᱜᱼᱟ᱾